ᱡᱚᱦᱟᱨ ᱜᱮ᱾ ᱡᱚᱦᱟᱨ ᱜᱮ᱾ ᱳᱠᱮ, ᱡᱚᱦᱟᱨ ᱜᱮ᱾ ᱡᱚᱦᱟᱨ, ᱡᱚᱦᱟᱨ ᱜᱮ᱾ ᱡᱚᱦᱟᱨ ᱜᱮ, ᱵᱟᱭ᱾ ᱵᱟᱭ ᱵᱟᱭ᱾ Miss you. Miss you too, bye bye. ᱥᱮ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱚᱣᱟ ᱫᱚ ᱡᱟᱦᱟᱸ ᱞᱮᱠᱟ ᱢᱟᱲᱟᱝ ᱵᱷᱤᱰᱤᱭᱳ ᱨᱮᱯᱮ ᱧᱮᱞ ᱞᱮᱜᱼᱟ, ᱦᱳᱴᱮᱞ ᱠᱟᱱᱟ ᱛᱤᱧ᱾ ᱟᱨ ᱱᱤᱛᱚᱜ ᱦᱳᱴᱮᱞ ᱪᱮᱠ ᱟᱣᱩᱴ ᱠᱟᱛᱮ ᱤᱧ ᱥᱮᱱᱚᱜ ᱠᱟᱹᱱᱟᱹᱧ ᱠᱮᱱᱤᱭᱟ ᱵᱚᱨᱰᱟᱨ ᱥᱮᱫ᱾ ᱱᱚᱸᱰᱮ ᱠᱷᱚᱱ ᱰᱤᱥᱴᱮᱱᱥ ᱢᱟ ᱛᱤᱱᱟᱹᱜ ᱢᱮᱱᱟᱜᱼᱟ ᱵᱟᱹᱧ ᱵᱟᱲᱟᱭᱟ, ᱵᱟᱴ ᱚᱸᱰᱮ ᱠᱩᱞᱤ ᱠᱮᱫ ᱠᱚᱣᱟᱧ ᱡᱮ ᱫᱷᱚᱨᱚ ᱵᱟᱭᱤᱠ ᱛᱤᱧ ᱥᱮᱱᱚᱜᱼᱟ, ᱮᱱᱠᱷᱟᱱ ᱞᱟᱜᱽᱵᱷᱟᱜᱽ 100 ᱴᱟᱠᱟ, ᱢᱟᱱᱮ 50 ᱵᱤᱨ ᱞᱟᱜᱟᱜᱼᱟ᱾ ᱟᱨ ᱱᱚᱣᱟ ᱫᱚ ᱦᱳᱴᱮᱞ ᱛᱟᱦᱮᱸ ᱞᱮᱱᱟ, ᱟᱨ ᱱᱚᱛᱮ ᱵᱷᱤᱭᱩ ᱱᱚᱝᱠᱟ ᱢᱮᱱᱟᱜᱼᱟ, ᱯᱩᱨᱟᱹ ᱠᱷᱟᱹᱞᱤ ᱜᱮᱭᱟ᱾ ᱱᱚᱛᱮ ᱨᱮ ᱚᱲᱟᱜ ᱠᱚ ᱢᱮᱱᱟᱜᱼᱟ, ᱱᱚᱣᱟ ᱯᱟᱥᱴᱟ, ᱱᱚᱣᱟ ᱯᱟᱥᱴᱟ᱾ ᱛᱚ ᱮᱨᱤᱭᱟ ᱠᱟᱹᱴᱤᱡ ᱠᱷᱟᱹᱞᱤ ᱫᱷᱟᱨᱟ ᱜᱮᱭᱟ, ᱱᱚᱣᱟ ᱫᱚ ᱮᱠᱷᱮᱱ ᱢᱩᱥᱚᱞᱢᱟᱱ ᱮᱨᱤᱭᱟ ᱠᱟᱱᱟ᱾ ᱛᱚ ᱡᱚᱛᱚᱣᱟᱜ ᱢᱟ ᱰᱚᱠᱩᱢᱮᱱᱴᱥ ᱨᱮᱰᱤ ᱠᱟᱜ ᱟᱹᱧ, ᱠᱷᱟᱹᱞᱤ ᱥᱮᱱ ᱠᱟᱛᱮᱧ ᱧᱮᱞᱮᱜᱼᱟ ᱩᱱᱠᱩ ᱤᱢᱤᱜᱨᱮᱥᱚᱱ ᱚᱯᱷᱤᱥᱟᱨ ᱫᱷᱚᱨᱚ ᱴᱷᱤᱠ ᱜᱮ ᱛᱟᱦᱮᱸ ᱠᱚᱜᱼᱟ, ᱮᱱᱠᱷᱟᱱ ᱫᱚ ᱱᱟᱦᱟᱜ ᱤᱧ ᱠᱨᱚᱥ ᱮᱱᱟ᱾ ᱟᱨ ᱡᱩᱫᱤ ᱠᱚ ᱨᱤᱡᱮᱠᱴ ᱠᱤᱫᱤᱧᱟ, ᱮᱱᱠᱷᱟᱱ ᱢᱤᱱᱤᱢᱟᱢ 50,000 ᱨᱮᱭᱟᱜ ᱞᱚᱥ ᱦᱩᱭᱩᱜ ᱛᱤᱧᱟ᱾ ᱟᱨ ᱫᱩᱥᱨᱟ ᱯᱷᱞᱟᱭᱤᱴ ᱴᱤᱠᱤᱴ ᱵᱩᱠ ᱠᱟᱛᱮ ᱭᱟᱱᱤ ᱛᱚ ᱛᱟᱱᱡᱟᱱᱤᱭᱟ ᱥᱮᱱ ᱦᱩᱭᱟᱹᱧᱟ, ᱛᱟᱱᱡᱟᱱᱤᱭᱟ ᱵᱷᱤᱡᱟ ᱮᱯᱞᱟᱭ ᱦᱩᱭᱟᱹᱧᱟ, ᱞᱚᱴ ᱚᱯᱷ ᱯᱨᱚᱵᱞᱮᱢ ᱦᱤᱡᱩᱜᱼᱟ ᱟᱨᱦᱚᱸ ᱞᱟᱭᱤᱯᱷ ᱨᱮ ᱛᱤᱧ᱾ ᱛᱚ ᱪᱟᱸᱫᱚ ᱵᱚᱸᱜᱟ, ᱛᱮᱦᱮᱧ ᱫᱚ ᱯᱟᱨᱚᱢ ᱠᱟᱹᱧ ᱢᱮ, ᱠᱮᱱᱤᱭᱟ ᱵᱚᱞᱚ ᱦᱚᱪᱚᱣᱟᱹᱧ ᱢᱮ᱾ ᱟᱹᱰᱤ ᱜᱟᱱᱤᱧ ᱠᱚᱥᱴᱚ ᱠᱮᱜᱼᱟ 6-7 ᱫᱤᱱ ᱠᱷᱚᱱ᱾ ᱤᱱᱟᱹᱜ ᱜᱮ᱾ ᱟᱨ ᱪᱮᱫ ᱤᱧ ᱢᱮᱱᱟ, ᱵᱷᱤᱰᱤᱭᱳ ᱧᱮᱞ ᱦᱟᱛᱟᱲ ᱯᱮ ᱛᱟᱵᱚᱱ, ᱠᱮᱱᱤᱭᱟ ᱵᱚᱞᱚ ᱫᱟᱲᱮᱭᱟᱜ ᱠᱟᱹᱱᱟᱹᱧ ᱪᱮ ᱵᱟᱝᱟ, ᱧᱮᱞ ᱯᱮ᱾ ᱱᱤᱛᱚᱝ ᱚᱴᱳ ᱛᱟᱹᱱᱤᱡ ᱥᱟᱵᱟ ᱱᱟᱦᱟᱜ ᱟᱨᱤᱧ ᱥᱮᱱᱚᱜᱼᱟ ᱱᱟᱦᱟᱜ᱾ ᱱᱚᱣᱟ ᱛᱟᱭᱚᱢ ᱨᱮᱫᱚ ᱠᱮᱱᱤᱭᱟ ᱨᱮᱭᱟᱜ ᱡᱟᱦᱟᱸ ᱤᱢᱤᱜᱨᱮᱥᱚᱱ ᱚᱯᱷᱤᱥ ᱛᱟᱦᱮᱸ ᱞᱮᱱᱟ, ᱠᱮᱱᱤᱭᱟ ᱵᱷᱤᱛᱤᱨ ᱛᱤᱧ ᱵᱚᱞᱚ ᱟᱠᱟᱱᱟ᱾ ᱱᱚᱰᱮ ᱵᱚᱨᱰᱟᱨ ᱮᱨᱤᱭᱟ ᱠᱷᱚᱱ ᱠᱟᱹᱴᱤᱡ ᱵᱟᱦᱨᱮ ᱛᱤᱧ ᱥᱮᱱ ᱞᱮᱱ ᱜᱮ, ᱡᱚᱛᱚᱣᱟᱜ ᱤᱧ ᱞᱟᱹᱭ ᱟᱯᱮᱭᱟ ᱪᱮᱫ ᱠᱚ ᱦᱩᱭᱮᱱᱟ ᱪᱮᱫ ᱠᱚ ᱵᱟᱝ᱾ ᱯᱷᱟᱭᱱᱟᱞᱤ ᱤᱧ ᱠᱮᱱᱤᱭᱟ ᱵᱷᱤᱛᱤᱨ ᱨᱤᱧ ᱵᱚᱞᱚ ᱟᱠᱟᱱᱟ ᱟᱨ ᱱᱚᱰᱮ ᱱᱟᱭᱨᱳᱵᱤ ᱨᱮᱭᱟᱜ ᱵᱚᱥ ᱠᱚ ᱢᱮᱱᱟᱜᱼᱟ᱾ ᱱᱚᱰᱮ ᱵᱚᱥ ᱨᱮᱭᱟᱜ ᱴᱩᱨᱤᱥᱴ ᱡᱟᱦᱟᱸ ᱴᱨᱟᱵᱷᱮᱞᱟᱨᱥ ᱚᱯᱷᱤᱥ ᱢᱮᱱᱟᱜᱼᱟ, ᱟᱨ ᱱᱚᱰᱮ ᱵᱮᱜᱽ ᱤᱧ ᱫᱚᱦᱚ ᱟᱠᱟᱫ ᱛᱤᱧ᱾ ᱮᱱᱰ ᱦᱮᱸ, ᱨᱚᱭᱟᱞ ᱴᱨᱟᱵᱷᱮᱞᱥ, ᱱᱚᱰᱮ ᱛᱤᱧ ᱵᱮᱜᱽ ᱢᱮᱱᱟᱜᱼᱟ ᱚᱱᱟ ᱵᱷᱤᱛᱤᱨ ᱨᱮ᱾ ᱟᱨ ᱱᱚᱰᱮ ᱱᱟᱜ ᱵᱚᱥ ᱴᱤᱠᱤᱴ ᱤᱧ ᱵᱩᱠ ᱞᱟᱹᱜᱤᱫ, ᱟᱹᱣᱨᱤᱧ ᱵᱩᱠᱟ, 3000 ᱠᱮᱱᱤᱭᱟᱱ ᱥᱤᱞᱤᱝ ᱠᱚ ᱞᱟᱹᱭᱮᱜᱼᱟ᱾ ᱟᱨ ᱱᱚᱰᱮᱱᱟᱜ ᱯᱩᱭᱥᱟᱹᱧ ᱣᱤᱰᱨᱚ ᱟᱠᱟᱫᱼᱟ, ᱥᱳ ᱭᱩ᱾ ᱱᱚᱣᱟ ᱫᱚ ᱠᱮᱱᱤᱭᱟᱱ ᱥᱤᱞᱤᱝ ᱠᱟᱱᱟ᱾ ᱟᱵᱚ 10 ᱴᱟᱠᱟ ᱱᱳᱴ ᱡᱟᱦᱟᱸ ᱞᱮᱠᱟ ᱚᱱᱠᱟ, ᱱᱚᱣᱟ ᱫᱚ ᱢᱤᱫᱴᱟᱝ ᱠᱟᱛᱮ 1000 ᱴᱟᱠᱟ᱾ ᱱᱚᱣᱟ ᱧᱮᱞ ᱯᱮ, ᱱᱚᱣᱟ ᱢᱤᱫᱴᱟᱝ 1000 ᱴᱟᱠᱟ, ᱱᱚᱣᱟ 1000 ᱴᱟᱠᱟ, 10 ᱴᱟᱠᱟ ᱱᱳᱴ ᱞᱮᱠᱟ᱾ ᱟᱹᱰᱤ ᱠᱚᱢᱯᱷᱚᱨᱴᱮᱵᱚᱞ ᱜᱮᱭᱟ, ᱠᱚᱢᱯᱷᱚᱨᱴᱮᱵᱚᱞ ᱜᱮ ᱵᱩᱡᱷᱟᱹᱜ ᱠᱟᱱᱟ᱾ 10,000 ᱨᱮ 4 ᱰᱚᱞᱟᱨ ᱮᱠᱥᱴᱨᱟ ᱛᱤᱧ ᱥᱟᱨᱵᱷᱤᱥ ᱪᱟᱨᱡᱽ ᱮᱴᱤᱮᱢ ᱨᱮ ᱠᱟᱴᱟᱣ ᱮᱱᱟ᱾ ᱟᱨ ᱠᱟᱞᱠᱩᱞᱮᱥᱚᱱ ᱠᱟᱛᱮ ᱤᱧ ᱞᱟᱹᱭ ᱟᱯᱮᱭᱟ, 10,000 ᱢᱟᱱᱮ ᱫᱚ ᱛᱤᱱᱟᱹᱜ ᱴᱟᱠᱟ ᱦᱩᱭᱩᱜ ᱠᱟᱱᱟ᱾ ᱟᱨ ᱤᱢᱤᱜᱨᱮᱥᱚᱱ ᱨᱮ ᱟᱹᱰᱤ ᱟᱹᱲᱤᱥᱤᱧ ᱵᱩᱡᱷᱟᱹᱣ ᱠᱮᱜᱼᱟ᱾ ᱦᱮᱡ ᱮᱱᱟᱹᱧ, ᱡᱚᱛᱚᱣᱟᱜ ᱥᱢᱩᱛᱷ ᱛᱟᱦᱮᱸ ᱞᱮᱱᱟ, ᱤᱢᱤᱜᱨᱮᱥᱚᱱ ᱦᱚᱸ ᱦᱩᱭ ᱞᱮᱱᱟ, ᱵᱷᱤᱡᱟ ᱥᱴᱟᱢᱯ ᱮ ᱞᱟᱜᱟᱣᱮᱫᱼᱟ, ᱢᱤᱫᱴᱟᱝ ᱵᱩᱰᱷᱤ ᱦᱮᱡ ᱠᱟᱛᱮ ᱤᱧ ᱥᱟᱞᱟᱜ ᱮ ᱱᱮᱭᱟᱣᱜ ᱠᱟᱱᱟ᱾ ᱪᱮᱫᱟᱜ ᱚᱸᱰᱮᱧ ᱟᱹᱪᱷᱤᱢ ᱠᱮᱜᱼᱟ? ᱟᱵᱚ ᱟᱹᱪᱷᱤᱢ ᱴᱟᱭᱤᱢ ᱨᱮ ᱱᱚᱨᱢᱟᱞᱤ ᱚᱠᱟ ᱞᱮᱠᱟ ᱵᱚᱱ ᱟᱹᱪᱷᱤᱢᱟ? ᱱᱚᱝᱠᱟ ᱛᱤ ᱫᱚᱦᱚ ᱠᱟᱛᱮ᱾ ᱤᱧ ᱱᱚᱝᱠᱟ ᱠᱟᱛᱮᱧ ᱟᱹᱪᱷᱤᱢ ᱠᱮᱜᱼᱟ, ᱟᱡ ᱮ ᱵᱷᱟᱹᱵᱤ ᱠᱮᱜᱼᱟ ᱱᱚᱝᱠᱟ ᱠᱟᱛᱮ ᱤᱧ ᱥᱩᱞᱩᱡ ᱤᱧ ᱡᱚᱫ ᱮᱱᱟ᱾ ᱛᱚ ᱚᱱᱟ ᱦᱮᱡ ᱠᱟᱛᱮ ᱠᱚᱢᱯᱞᱮᱱ ᱠᱮᱜᱼᱟ ᱚᱸᱰᱮ, ᱢᱮᱱᱮᱜᱼᱟᱭ ᱱᱩᱭ ᱱᱚᱝᱠᱟ ᱥᱩᱞᱩᱡ ᱮ ᱡᱚᱫ ᱠᱮᱜᱼᱟ, ᱦᱟᱱᱟ ᱱᱟᱣᱟ ᱟᱹᱰᱤ ᱜᱟᱱ ᱪᱮᱫ ᱠᱚᱪᱚ ᱠᱟᱞᱠᱩᱞᱮᱴ, ᱥᱮᱱᱤᱴᱟᱭᱤᱡᱚᱜ ᱢᱮ ᱞᱚᱜᱚᱱ, ᱦᱟᱱᱟ ᱱᱟᱣᱟ᱾ ᱴᱮᱱᱥᱚᱱ ᱤᱧ ᱢᱮᱱᱮᱜᱼᱟ, ᱟᱹᱪᱷᱤᱢ ᱦᱚᱸ ᱵᱟᱹᱧ ᱟᱹᱪᱷᱤᱢ ᱫᱟᱲᱮᱭᱟᱜᱼᱟ ᱠᱤ? ᱟᱯᱮ ᱢᱟ ᱱᱚᱰᱮ ᱢᱟᱥᱠ ᱦᱚᱸ ᱵᱟᱯᱮ ᱦᱚᱨᱚᱜᱮᱜᱼᱟ, ᱠᱳᱨᱳᱱᱟ ᱯᱷᱚᱞᱳ ᱜᱮ ᱵᱟᱯᱮ ᱯᱷᱚᱞᱳᱭᱮᱜᱼᱟ, ᱟᱨ ᱱᱚᱰᱮ ᱯᱮ ᱢᱤᱛᱟᱹᱧ ᱠᱟᱱᱟ ᱟᱢ ᱪᱮᱫᱟᱜ ᱮᱢ ᱟᱹᱪᱷᱤᱢ ᱠᱮᱜᱼᱟ? ᱟᱨ ᱩᱱᱟᱹᱜ ᱜᱮ, ᱢᱟᱱᱮ, ᱛᱷᱚᱱᱰᱟ ᱜᱮ ᱵᱟᱹᱧ ᱛᱷᱚᱱᱰᱟᱜ ᱠᱟᱱᱟ, ᱟᱨ ᱢᱤᱛᱟᱹᱧ ᱠᱟᱱᱟ ᱟᱢ ᱥᱩᱞᱩᱡ ᱮᱢ ᱤᱭᱟᱹ ᱟᱠᱟᱫ ᱚᱯᱷᱤᱥ ᱨᱮ᱾ ᱛᱚ ᱚᱱᱟ ᱠᱷᱟᱹᱛᱤᱨ ᱟᱹᱰᱤ ᱜᱟᱱ 5 ᱢᱤᱱᱤᱴ ᱜᱟᱱ ᱠᱚ ᱣᱮᱴ ᱠᱤᱫᱤᱧᱟ, ᱢᱤᱛᱟᱹᱧ ᱠᱟᱱᱟ ᱠᱚ, ᱠᱮᱱᱤᱭᱟ ᱨᱮ ᱱᱚᱝᱠᱟ ᱟᱞᱚᱢ ᱠᱟᱹᱢᱤᱭᱟ, ᱦᱟᱱᱟ ᱵᱟᱝᱟ ᱱᱟᱣᱟ ᱠᱟᱹᱢᱤ᱾ ᱩᱱᱠᱩ ᱠᱟᱹᱴᱤᱡ ᱮᱴᱤᱴᱤᱭᱩᱰ ᱠᱚ ᱫᱮᱠᱷᱟᱣ ᱛᱟᱦᱮᱸᱫ, ᱵᱤᱠᱚᱡᱽ ᱪᱮᱫᱟᱜ ᱥᱮ ᱤᱧ ᱫᱚ ᱢᱟᱨᱟᱝ ᱫᱤᱥᱚᱢ, ᱢᱟᱱᱮ, ᱱᱚᱰᱮ ᱢᱟᱱᱮ ᱤᱱᱰᱤᱭᱟᱱ ᱦᱚᱲ ᱫᱚ ᱟᱹᱰᱤ ᱜᱟᱱ ᱨᱮᱥᱯᱮᱠᱴ ᱠᱚ ᱮᱢᱟ ᱠᱚᱣᱟ ᱥᱮ, ᱢᱟᱱᱮ ᱤᱱᱰᱤᱭᱟ ᱫᱚ ᱢᱟᱨᱟᱝ ᱠᱟᱱᱴᱨᱤ ᱠᱟᱱᱟ, ᱱᱚᱣᱟ ᱫᱚ ᱦᱩᱰᱤᱧ ᱠᱟᱱᱴᱨᱤ ᱠᱟᱱᱟ᱾ ᱛᱚ ᱚᱱᱟ ᱠᱷᱟᱹᱛᱤᱨ ᱛᱚ ᱱᱤᱛᱚᱜ ᱤᱧ ᱧᱮᱞᱮᱫᱼᱟ ᱪᱮᱫ ᱠᱚᱧ ᱡᱚᱢᱟ, ᱥᱮᱛᱟᱜ ᱚᱱᱞᱤ ᱡᱩᱥ ᱢᱤᱫᱴᱟᱝ ᱧᱩ ᱞᱮᱜᱼᱟ ᱟᱨ ᱪᱮᱫ ᱦᱚᱸ ᱵᱟᱝᱟ᱾ ᱱᱚᱰᱮ ᱠᱮᱱᱤᱭᱟ ᱨᱮᱭᱟᱜ ᱵᱚᱥ ᱟᱨ 1 ᱜᱷᱚᱱᱴᱟ ᱯᱚᱨᱮ ᱢᱮᱱᱟᱜᱼᱟ, ᱱᱮᱨᱳᱵᱤ ᱥᱮᱱᱚᱜ ᱟᱵᱚᱱ᱾ ᱛᱚ ᱧᱮᱞ ᱞᱮᱜᱮ ᱪᱮᱫ ᱤᱧ ᱪᱤᱠᱟᱹᱭᱟ, ᱟᱨ ᱯᱚᱭᱥᱟ ᱦᱚᱸᱯᱮ ᱧᱮᱞ ᱠᱟᱜᱼᱟ, ᱢᱟᱲᱟᱝ ᱥᱮᱫ ᱱᱟᱜ ᱵᱚᱱ ᱜᱟᱞᱢᱟᱨᱟᱣᱟ᱾ ᱛᱚ ᱱᱚᱰᱮ ᱢᱤᱫᱴᱟᱝ ᱨᱮᱥᱴᱩᱨᱮᱱᱴ ᱢᱮᱱᱟᱜᱼᱟ, ᱱᱚᱰᱮ ᱞᱤᱧ ᱦᱮᱡ ᱟᱠᱟᱱᱟ᱾ ᱱᱩᱭ ᱵᱚᱭᱦᱟ ᱜᱚᱲᱚᱣᱟᱹᱧ ᱠᱟᱱᱟ᱾ What is your name, brother? I'm Abdul Karim. Abdul ᱠᱟᱨᱤᱢ᱾ ᱱᱩᱭᱟᱜ ᱚᱲᱟᱜ ᱫᱚ ᱱᱚᱰᱮ ᱜᱮ, ᱱᱩᱭ ᱢᱤᱫᱴᱟᱝ ᱨᱮᱥᱴᱩᱨᱮᱱᱴ ᱛᱮ ᱟᱹᱜᱩ ᱟᱠᱟᱫ ᱛᱤᱧᱟᱹ, ᱢᱮᱱᱟ ᱡᱚᱢ ᱵᱟᱠᱷᱨᱟ᱾ ᱟᱨ ᱦᱟᱱᱟ ᱯᱟᱥᱴᱟ ᱫᱚ ᱛᱟᱦᱮᱸᱭᱮᱱᱟ ᱤᱛᱷᱳᱯᱤᱭᱟ, ᱟᱨ ᱱᱚᱣᱟ ᱫᱚ ᱱᱚᱜᱼᱚ ᱱᱚᱰᱮ ᱡᱟᱥᱴ ᱵᱚᱰᱟᱨ ᱢᱮᱱᱟᱜᱼᱟ᱾ ᱱᱚᱣᱟ ᱫᱚ ᱚᱱᱮ ᱚᱱᱟ ᱡᱟᱦᱟᱸ ᱚᱲᱟᱜ ᱯᱮ ᱧᱮᱞᱮᱜᱼᱟ, ᱱᱚᱣᱟ ᱫᱚ ᱵᱚᱰᱟᱨ ᱠᱟᱱᱟ᱾ ᱱᱚᱰᱮ ᱫᱷᱟᱹᱵᱤᱡ ᱤᱧ ᱦᱮᱡ ᱟᱠᱟᱱᱟ ᱟᱨ ᱯᱩᱭᱥᱟᱹ ᱠᱚ ᱣᱤᱰᱨᱚ ᱠᱮᱜᱼᱟᱹᱧ᱾ ᱟᱨ ᱵᱟᱦᱮᱨ ᱨᱮᱭᱟᱜ ᱢᱟᱦᱚᱞ ᱠᱟᱹᱴᱤᱡ ᱱᱚᱝᱠᱟ ᱢᱮᱱᱟᱜᱼᱟ᱾ ᱟᱨ ᱤᱛᱷᱳᱯᱤᱭᱟ ᱠᱷᱚᱱ ᱫᱚ ᱠᱟᱹᱴᱤᱡ ᱵᱷᱤᱲ ᱵᱷᱟᱲ ᱜᱮᱭᱟ ᱟᱨ ᱰᱮᱵᱷᱞᱚᱯ ᱠᱟᱱᱟ, ᱰᱮᱵᱷᱞᱚᱯ ᱟᱠᱟᱱᱟ᱾ ᱱᱚᱰᱮ ᱨᱮᱥᱴᱩᱨᱮᱱᱴ ᱢᱮᱱᱟᱜᱼᱟ, ᱡᱚᱢᱟᱜ ᱪᱮᱫ ᱧᱟᱢᱚᱜ ᱠᱟᱱᱟ ᱧᱮᱞᱮᱫ ᱟᱹᱧ᱾ ᱱᱚᱣᱟ ᱫᱚ ᱛᱤᱧ ᱡᱚᱢᱟᱜ, ᱧᱮᱞᱮᱫ ᱟᱯᱮ ᱛᱚ ᱪᱮᱫ ᱞᱮᱠᱟ ᱡᱚᱢ᱾ ᱱᱤᱛᱚᱝ ᱜᱮ ᱡᱤᱞ ᱛᱤᱠᱤ ᱠᱚ ᱟᱹᱜᱩᱣᱟᱫ ᱛᱤᱧ ᱛᱟᱦᱮᱸᱫ᱾ ᱛᱚ ᱪᱮᱫ ᱮᱢ ᱪᱤᱠᱟᱹᱭᱟ, ᱱᱚᱰᱮ ᱟᱹᱰᱤ ᱤᱭᱟᱹ ᱜᱮᱠᱚ ᱡᱚᱢᱟ, ᱚᱰ ᱫᱷᱟᱨᱟ ᱜᱮ᱾ ᱱᱚᱜᱼᱚᱭ ᱛᱚᱨᱟ ᱟᱲᱟᱜ, ᱱᱚᱣᱟ ᱫᱚ ᱫᱟᱠᱟ, ᱱᱚᱣᱟ ᱫᱚ ᱪᱮᱫ ᱨᱮᱭᱟᱜ ᱡᱩᱥ ᱪᱚ, ᱧᱮᱞ ᱤᱧ ᱟᱨ ᱪᱮᱫ ᱠᱚ᱾ ᱥᱳ ᱱᱤᱛᱚᱝ ᱢᱤᱫᱴᱟᱝ ᱱᱚᱣᱟ ᱰᱤᱥ ᱠᱚ ᱟᱹᱜᱩ ᱟᱠᱟᱫ ᱛᱤᱧᱟᱹ, ᱪᱮᱫ ᱡᱤᱞ ᱠᱚᱛᱮ ᱠᱚ ᱢᱮᱥᱟ ᱟᱠᱟᱫᱼᱟ ᱟᱨ ᱜᱟᱡᱚᱨ, ᱟᱹᱞᱩ ᱠᱚ ᱟᱨ ᱱᱚᱣᱟ᱾ ᱮᱠᱪᱩᱭᱮᱞᱤ ᱡᱮᱦᱮᱛᱩ 3 ᱫᱤᱱ ᱵᱟᱫ ᱫᱟᱠᱟᱧ ᱡᱚᱢᱮᱜᱼᱟ, ᱱᱚᱣᱟ ᱫᱚ ᱪᱮᱫ ᱡᱩᱥ ᱠᱟᱱᱟ? ᱵᱮᱨᱮᱞ ᱫᱟᱜ ᱞᱮᱠᱟ ᱵᱟᱹᱧ ᱴᱷᱤᱠᱟᱹᱭᱟ᱾ 3 ᱫᱤᱱ ᱵᱟᱫ ᱫᱟᱠᱟᱧ ᱡᱚᱢᱮᱜᱼᱟ, ᱠᱤᱱᱛᱩ ᱫᱟᱠᱟ ᱫᱚ ᱥᱤᱵᱤᱞ ᱜᱮᱭᱟ ᱱᱚᱰᱮᱱᱟᱜ ᱫᱚ, ᱵᱮᱥ ᱜᱮᱭᱟ ᱪᱟᱣᱞᱮ, ᱥᱚᱯᱷᱴ ᱜᱮᱭᱟ᱾ ᱛᱚ ᱡᱟᱦᱟᱸ ᱜᱮ ᱡᱚᱢ ᱠᱟᱜ ᱤᱧ, ᱫᱟᱠᱟ ᱵᱤ ᱫᱚᱨᱠᱟᱨ ᱞᱟᱡ, ᱟᱫᱚ ᱴᱷᱤᱠ ᱴᱷᱟᱠ ᱜᱮᱭᱟ ᱚᱞᱢᱳᱥᱴ᱾ ᱱᱚᱰᱮ ᱡᱟᱦᱟᱸ ᱥᱤᱢ ᱠᱟᱨᱰ ᱠᱳᱢᱯᱟᱱᱤ ᱢᱮᱱᱟᱜᱼᱟ, ᱮᱭᱟᱨᱴᱮᱞ ᱠᱳᱢᱯᱟᱱᱤ ᱱᱚᱰᱮ ᱡᱟᱦᱟᱸ ᱢᱮᱱᱟᱜᱼᱟ, ᱤᱱᱰᱤᱭᱟ ᱨᱮᱭᱟᱜ ᱮᱭᱟᱨᱴᱮᱞ ᱠᱳᱢᱯᱟᱱᱤ ᱦᱚᱸ ᱢᱮᱱᱟᱜᱼᱟ᱾ ᱟᱨ ᱥᱟᱯᱷᱟᱨᱤᱠᱚᱢ, ᱱᱚᱣᱟ ᱫᱚ ᱥᱟᱯᱷᱟᱨᱤᱠᱚᱢ ᱠᱟᱱᱟ᱾ ᱢᱮᱱᱮᱫ ᱠᱚ ᱥᱟᱯᱷᱟᱨᱤᱠᱚᱢ ᱵᱮᱥ ᱪᱟᱹᱞᱩᱜ ᱠᱟᱱᱟ, ᱮᱭᱟᱨᱴᱮᱞ ᱩᱱᱟᱹᱜ ᱱᱮᱴᱣᱟᱨᱠ ᱵᱷᱟᱹᱜᱤ ᱵᱟᱹᱱᱩᱜ ᱟᱹᱱᱤᱡ᱾ ᱛᱚ ᱧᱮᱞ ᱞᱟᱹᱜᱤᱫ ᱚᱠᱟᱧ ᱪᱟᱹᱞᱩᱭᱟ ᱵᱟᱱᱟᱨ ᱨᱮ, ᱤᱱᱰᱤᱭᱟ ᱪᱮ ᱟᱯᱷᱨᱤᱠᱟᱱ ᱣᱟᱞᱟ ᱥᱤᱢ᱾ ᱱᱮᱨᱳᱵᱤ ᱥᱮᱱ ᱠᱟᱛᱮ ᱤᱧ ᱠᱤᱨᱤᱧᱟ᱾ ᱡᱚᱢ ᱦᱩᱭᱮᱱᱟ, ᱡᱚᱢ ᱨᱮᱭᱟᱜ ᱯᱩᱭᱥᱟᱹ ᱦᱩᱭᱮᱱᱟ 285 ᱥᱤᱞᱤᱝ᱾ 250 ᱥᱤᱞᱤᱝ ᱢᱟᱱᱮ ᱯᱟᱞᱮᱫ ᱚᱱᱟ 200 ᱜᱟᱱ ᱜᱮ ᱦᱩᱭᱩᱜᱼᱟ, 180 ᱭᱟ 200᱾ ᱠᱤᱱᱛᱩ ᱤᱛᱷᱳᱯᱤᱭᱟ ᱠᱷᱚᱱ ᱫᱚ ᱟᱹᱰᱤ ᱥᱟᱥᱛᱟ, ᱟᱹᱰᱤ ᱥᱟᱥᱛᱟ, ᱟᱹᱰᱤ ᱥᱟᱥᱛᱟ ᱜᱮ ᱯᱷᱟᱥᱴ ᱴᱟᱭᱤᱢ ᱤᱧ ᱵᱩᱡᱷᱟᱹᱣ ᱠᱮᱜᱼᱟ᱾ ᱵᱚᱨᱰᱟᱨ ᱮᱨᱤᱭᱟ ᱨᱮᱦᱚᱸ ᱩᱱᱟᱹᱜ ᱥᱟᱥᱛᱟ ᱛᱚ, ᱡᱚᱢ ᱧᱩ ᱴᱷᱤᱠ ᱜᱮᱭᱟ, ᱫᱟᱠᱟ ᱦᱚᱸ ᱴᱷᱤᱠ ᱜᱮᱭᱟ᱾ Record this one. This one is a celeb. This is a celebrity from Kenya. ᱥᱳ ᱱᱚᱰᱮ ᱤᱧᱟᱹᱜ ᱵᱷᱤᱰᱤᱭᱳ ᱠᱚ ᱧᱮᱞᱮᱜᱼᱟ, ᱤᱧᱟᱹᱜ ᱵᱷᱤᱰᱤᱭᱳ, ᱥᱟᱱᱛᱟᱲ ᱵᱷᱤᱰᱤᱭᱳ ᱡᱟᱦᱟᱸ ᱢᱮᱱᱟᱜᱼᱟ᱾ ᱢᱤᱫᱴᱟᱝ ᱥᱟᱵᱥᱠᱨᱟᱭᱵᱟᱨ, ᱵᱟᱨᱭᱟ ᱥᱟᱵᱥᱠᱨᱟᱭᱵᱟᱨ, ᱯᱮᱭᱟ ᱥᱟᱵᱥᱠᱨᱟᱭᱵᱟᱨ, ᱡᱚᱛᱚ ᱦᱚᱲᱤᱧ ᱥᱟᱵᱥᱠᱨᱟᱭᱤᱵ ᱦᱚᱪᱚᱭᱮᱫ ᱠᱚᱣᱟ᱾ Show me. Yeah. Okay. ᱵᱚᱥ ᱛᱤᱧ ᱦᱮᱡ ᱮᱱᱟ ᱱᱤᱛᱚᱝ, ᱵᱚᱥ ᱛᱮ ᱱᱟᱜ ᱥᱮᱱᱚᱜ ᱞᱟᱹᱜᱤᱫ ᱤᱧ᱾ ᱟᱨ ᱱᱚᱣᱟ ᱫᱚ ᱛᱤᱧ ᱵᱚᱥ ᱠᱟᱱᱟ᱾ ᱥᱮ ᱵᱟᱭ ᱵᱟᱭ᱾ Miss you. Miss you too, bye bye. ᱥᱮ ᱡᱚᱦᱟᱨ ᱜᱮ᱾ ᱥᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱳᱠᱮ, ᱡᱚᱦᱟᱨ ᱜᱮ᱾ ᱡᱚᱦᱟᱨ, ᱡᱚᱦᱟᱨ ᱜᱮ᱾ ᱡᱚᱦᱟᱨ ᱜᱮ, ᱵᱟᱭ᱾ ᱡᱚᱦᱟᱨ ᱜᱮ᱾ ᱯᱷᱟᱭᱱᱟᱞᱤ ᱵᱚᱥ ᱨᱮ ᱫᱩᱲᱩᱵ ᱟᱠᱟᱱᱟᱹᱧ᱾ ᱵᱚᱥ ᱨᱮᱭᱟᱜ ᱥᱤᱴ ᱦᱚᱸ ᱠᱚᱢᱯᱷᱚᱨᱴᱮᱵᱚᱞ ᱜᱮᱭᱟ᱾ 8, 9 ᱜᱷᱚᱱᱴᱟ, 9, 10 ᱜᱷᱚᱱᱴᱟ, 11 ᱜᱷᱚᱱᱴᱟ ᱨᱮᱭᱟᱜ ᱡᱟᱨᱱᱤ ᱛᱟᱦᱮᱱᱟ ᱱᱟᱦᱟᱜ᱾ ᱥᱮᱛᱟᱜ 4 ᱵᱟᱡᱮ ᱩᱛᱟᱹᱨ ᱱᱟᱦᱟᱜ ᱤᱧ ᱥᱮᱴᱮᱨᱚᱜᱼᱟ᱾ ᱱᱤᱛᱚᱝ ᱱᱚᱰᱮ ᱴᱟᱭᱤᱢ ᱦᱩᱭᱩᱜ ᱠᱟᱱᱟ 2, 2:30 ᱵᱟᱡᱟᱜ ᱠᱟᱱᱟ᱾ 3 ᱵᱟᱡᱮ ᱠᱚᱥᱮᱫ ᱱᱟᱦᱟᱜ ᱵᱚᱥ ᱮ ᱟᱲᱟᱜᱟ᱾ 1 ᱵᱟᱡᱮ ᱠᱚ ᱞᱟᱹᱭ ᱞᱮᱜᱼᱟ, ᱟᱥᱚᱞᱮ ᱴᱟᱣᱴᱨᱤ ᱢᱟᱨᱟᱣ ᱠᱟᱛᱮ 2 ᱵᱟᱡᱮ ᱱᱟᱦᱟᱜ ᱵᱚᱥ ᱦᱤᱡᱩᱜ ᱠᱟᱱᱟ, ᱛᱚ ᱟᱲᱟᱜᱟ ᱱᱟᱦᱟᱜ 2:30, 3 ᱵᱟᱡᱮ᱾ ᱥᱟᱢᱟᱱ ᱠᱚᱠᱚ ᱞᱳᱰᱮᱜᱼᱟ ᱱᱚᱝᱠᱟ ᱵᱟᱦᱨᱮ ᱥᱮᱫ ᱨᱮ᱾ ᱟᱨ ᱱᱚᱰᱮ ᱛᱤᱧ ᱛᱟᱦᱮᱸ ᱞᱮᱱᱟ ᱵᱩᱠᱤᱝ ᱠᱟᱣᱩᱱᱴᱟᱨ᱾ ᱟᱨ ᱱᱤᱛᱚᱜ ᱤᱧ ᱥᱮᱱᱚᱜ ᱠᱟᱱᱟ ᱱᱮᱨᱳᱵᱤ᱾ ᱥᱮᱴᱮᱨ ᱠᱟᱛᱮ ᱱᱟᱦᱟᱜ ᱧᱮᱞᱟᱹᱧ ᱪᱮᱫ ᱞᱮᱠᱟ ᱡᱟᱨᱱᱤ ᱛᱟᱦᱮᱱ ᱠᱟᱱᱟ᱾ ᱡᱟᱹᱯᱤᱫᱟ ᱱᱟᱦᱟᱜ ᱤᱧ, ᱢᱩᱵᱷᱤ ᱠᱚ ᱧᱮᱞ ᱵᱟᱲᱟ ᱧᱚᱜᱟᱹᱧ᱾ ᱟᱨ ᱪᱮᱫ ᱤᱧ ᱞᱟᱹᱭᱟ, 2100 ᱜᱟᱱ ᱯᱟᱲᱟᱣ ᱮᱱᱟ, 2100 ᱴᱟᱠᱟ ᱤᱱᱰᱤᱭᱟᱱ ᱛᱮ, ᱟᱨ ᱠᱮᱱᱤᱭᱟᱱ ᱥᱤᱞᱤᱝ ᱛᱮ 3000 ᱥᱤᱞᱤᱝ ᱛᱟᱠᱚ ᱯᱟᱲᱟᱣ ᱮᱱᱟ, 800 ᱠᱤᱞᱳᱢᱤᱴᱟᱨ ᱵᱟᱠᱷᱨᱟ᱾ ᱴᱷᱤᱠ ᱴᱷᱟᱠ ᱜᱮᱭᱟ᱾ ᱛᱚ ᱠᱷᱟᱹᱞᱤ ᱮᱥᱤ ᱜᱮ ᱵᱟᱹᱱᱩᱜ ᱟᱹᱱᱤᱡ᱾ ᱟᱫᱚ ᱮᱥᱤ ᱢᱮᱱᱟᱜᱼᱟ ᱡᱮ ᱪᱟᱹᱞᱩᱭᱟᱠᱚ ᱪᱮ ᱵᱟᱝᱟ ᱵᱟᱹᱧ ᱵᱟᱲᱟᱭᱟ᱾ ᱟᱨ ᱤᱧᱟᱹᱜ ᱡᱟᱠᱮᱴ ᱢᱟ ᱟᱫ ᱟᱠᱟᱱᱟ, ᱫᱷᱚᱨᱚ ᱧᱤᱫᱟᱹ ᱛᱮᱦᱮᱧ ᱨᱟᱵᱟᱝ ᱠᱤᱫᱤᱧ, ᱟᱹᱰᱤ ᱯᱚᱧ ᱦᱚᱭᱨᱟᱱᱚᱜᱼᱟ, ᱡᱟᱠᱮᱴ ᱵᱟᱹᱧ ᱠᱤᱨᱤᱧ ᱟᱠᱟᱫᱼᱟ᱾ ᱧᱮᱞᱤᱧ ᱠᱮᱱᱤᱭᱟ ᱥᱮᱱ ᱠᱟᱛᱮ ᱠᱤᱨᱤᱧᱟᱹᱧ, ᱠᱮᱱᱤᱭᱟ ᱱᱮᱨᱳᱵᱤ᱾ ᱱᱤᱛᱚᱝ ᱢᱟ ᱢᱟᱱᱮ ᱵᱚᱰᱚᱨ ᱴᱷᱮᱱ ᱢᱤᱱᱟᱹᱧᱟ, ᱢᱮᱱ ᱥᱤᱴᱤ ᱥᱮᱴᱮᱨ ᱠᱟᱛᱮ᱾ ᱛᱚ ᱥᱮᱴᱮᱨ ᱞᱮᱱ ᱜᱤᱧ ᱪᱮᱫ ᱞᱮᱠᱟ ᱥᱤᱴᱤ ᱛᱟᱦᱮᱱ ᱠᱟᱱᱟ, ᱟᱨ ᱥᱤᱢ ᱠᱟᱨᱰ ᱠᱚ ᱱᱟᱜ ᱦᱟᱛᱟᱣ ᱨᱮᱭᱟᱜ ᱢᱮᱱᱟᱜᱼᱟ᱾ ᱟᱨ ᱪᱮᱫ, ᱴᱷᱤᱠ ᱴᱷᱟᱠ ᱜᱮᱭᱟ ᱵᱟᱹᱠᱤ᱾ ᱱᱚᱰᱮ 10 ᱢᱤᱱᱤᱴ ᱨᱮᱭᱟᱜ, 15 ᱢᱤᱱᱤᱴ ᱨᱮᱭᱟᱜ ᱵᱨᱮᱠ ᱮ ᱦᱟᱛᱟᱣ ᱟᱠᱟᱫᱼᱟ᱾ 200 ᱠᱤᱞᱳᱢᱤᱴᱟᱨ ᱯᱟᱠᱷᱟ ᱯᱟᱠᱷᱤ ᱦᱮᱡ ᱟᱠᱟᱱᱟᱞᱮ᱾ ᱤᱧ ᱢᱩᱵᱷᱤ ᱧᱮᱞ ᱧᱮᱞ ᱛᱮ ᱦᱤᱡᱩᱜ ᱠᱟᱹᱱᱟᱹᱧ, ᱜᱩᱞᱥᱚᱱ ᱵᱷᱟᱭ ᱰᱟᱣᱩᱱᱞᱳᱰ ᱟᱫ ᱛᱤᱧ ᱛᱟᱦᱮᱸᱫ᱾ Why you talking like an Indian? Yeah. You're Indian? Yeah. Oh. So, ᱱᱚᱝᱠᱟ ᱥᱴᱚᱯ ᱢᱮᱱᱟᱜᱼᱟ ᱱᱚᱰᱮ, ᱦᱩᱰᱤᱧ ᱦᱩᱰᱤᱧ ᱢᱟᱨᱠᱮᱴ ᱢᱮᱱᱟᱜᱼᱟ ᱱᱚᱝᱠᱟ᱾ ᱟᱨ ᱟᱹᱭᱩᱵ ᱤᱫᱤᱜ ᱠᱟᱱᱟ ᱱᱟᱦᱟᱜ, ᱱᱚᱛᱮ ᱨᱮ ᱥᱟᱱᱥᱮᱴᱚᱜ ᱠᱟᱱᱟ᱾ ᱥᱟᱱᱥᱮᱴ ᱠᱟᱛᱮ ᱛᱟᱨᱯᱚᱨᱮ ᱟᱹᱭᱩᱵᱚᱜᱼᱟ ᱱᱟᱦᱟᱜ, ᱧᱤᱫᱟᱹ ᱥᱮᱛᱟᱜ 3ᱴᱟ 4ᱴᱟ ᱡᱚᱠᱷᱚᱱ ᱤᱧ ᱥᱮᱴᱮᱨᱚᱜᱼᱟ, 2-3 ᱵᱟᱡᱮ᱾ ᱟᱨ ᱱᱚᱣᱟ ᱡᱟᱭᱜᱟ, what is the name, place name? This is Masabi town. ᱢᱟᱥᱟᱵᱤ town. ᱢᱟᱥᱟᱵᱤ town ᱠᱟᱱᱟ᱾ ᱰᱨᱤᱝᱠ ᱠᱟᱹᱴᱤᱡ ᱤᱧ ᱧᱩᱭᱟ ᱟᱨ ᱱᱚᱰᱮ ᱠᱷᱚᱱ ᱱᱟᱜ ᱤᱧ ᱚᱰᱚᱠᱚᱜᱼᱟ᱾ ᱢᱩᱵᱷᱤ ᱟᱫᱷᱟᱧ ᱧᱮᱞ ᱟᱠᱟᱫ, ᱯᱩᱨᱟᱹᱧ ᱧᱮᱞᱟ ᱢᱤᱫᱴᱟᱝ ᱢᱩᱵᱷᱤ᱾ ᱟᱨ ᱧᱤᱫᱟᱹ ᱱᱤᱛᱚᱝ ᱫᱷᱚᱨᱮᱧ ᱡᱟᱹᱯᱤᱫᱟ, ᱧᱤᱫᱟᱹ ᱵᱟᱭ ᱡᱟᱹᱯᱤᱫ ᱥᱟᱱᱟᱭᱤᱧᱟ, ᱚᱱᱟ ᱠᱷᱟᱹᱛᱤᱨ ᱱᱤᱛᱚᱝ ᱢᱩᱵᱷᱤᱧ ᱧᱮᱞᱟ, ᱧᱤᱫᱟᱹᱧ ᱡᱟᱹᱯᱤᱫᱟ᱾ ᱛᱷᱟᱢᱥ ᱟᱯ, ᱱᱚᱣᱟ ᱫᱚ ᱠᱳᱠᱟ ᱠᱳᱞᱟ᱾ Watermelon, avocado. ᱢᱤᱫᱴᱟᱝ ᱯᱮᱠᱮᱴ ᱤᱧ ᱦᱟᱛᱟᱣ ᱟᱠᱟᱫᱼᱟ᱾ ᱱᱚᱣᱟ ᱛᱤᱱᱟᱹᱜ? 100 ᱨᱩᱯᱤᱭᱟ᱾ 100 ᱫᱚ ᱵᱟᱝᱟ, 50 ᱢᱟᱱᱮ 35 ᱭᱟ 40, 35 ᱨᱩᱯᱤᱥ᱾ ᱟᱨ ᱱᱚᱣᱟ ᱨᱮ ᱵᱟᱱᱟᱱᱟ ᱢᱮᱱᱟᱜᱼᱟ ᱟᱨ ᱪᱮᱫ ᱠᱚᱪᱚ ᱢᱮᱱᱟᱜᱼᱟ, ᱟᱨ ᱡᱟᱰᱟ ᱠᱚ ᱢᱮᱱᱟᱜᱼᱟ, ᱛᱚ ᱵᱤᱞᱤ ᱡᱟᱰᱟ ᱟᱨ ᱪᱮᱫ ᱯᱷᱨᱩᱴᱥ ᱠᱚ ᱢᱮᱱᱟᱜᱼᱟ᱾ ᱱᱚᱣᱟ ᱱᱟᱦᱟᱜ ᱦᱚᱨ ᱨᱮ ᱱᱟᱦᱟᱜ ᱤᱧ ᱡᱚᱢᱟ ᱟᱹᱭᱩᱵ ᱵᱮᱲᱟ, ᱟᱨ ᱠᱟᱹᱴᱤᱡ ᱟᱹᱭᱩᱵ ᱞᱮᱱᱠᱷᱟᱱ᱾ ᱱᱚᱣᱟ ᱫᱚ ᱦᱮᱞᱫᱤ ᱛᱟᱦᱮᱱᱟ ᱦᱚᱲᱢᱚ ᱵᱟᱠᱷᱨᱟ᱾ ᱴᱷᱤᱠ ᱜᱮᱭᱟ ᱯᱨᱟᱭᱤᱥ, 50 ᱠᱮᱱᱤᱭᱟᱱ ᱥᱤᱞᱤᱝ, ᱠᱮᱱᱤᱭᱟᱱ ᱥᱤᱞᱤᱝ 50᱾ ᱥᱳ ᱯᱷᱟᱭᱱᱟᱞᱤ ᱤᱧ ᱱᱮᱨᱳᱵᱤ ᱨᱮ ᱥᱮᱴᱮᱨ ᱟᱠᱟᱱᱟᱹᱧ, ᱠᱮᱱᱤᱭᱟ ᱱᱮᱨᱳᱵᱤ᱾ ᱟᱨ ᱥᱮᱴᱮᱨ ᱠᱟᱛᱮ ᱧᱤᱫᱟᱹ 4:30 ᱵᱟᱡᱮ ᱥᱮᱴᱮᱨ ᱮᱱᱟᱹᱧ, ᱦᱮᱡ ᱠᱟᱛᱮ ᱨᱩᱢ ᱤᱧ ᱦᱟᱛᱟᱣ ᱠᱮᱜᱼᱟ᱾ ᱟᱨ ᱡᱟᱹᱯᱤᱫ ᱠᱮᱜᱼᱟᱹᱧ, ᱩᱱᱟᱹᱜ ᱞᱟᱸᱜᱟ ᱞᱮᱱᱟᱹᱧ, ᱡᱟᱹᱯᱤᱫ ᱠᱮᱜᱼᱟᱹᱧ᱾ ᱡᱟᱹᱯᱤᱫ ᱠᱟᱛᱮ ᱱᱤᱛᱚᱝ 9:30 ᱵᱟᱡᱟᱜ ᱠᱟᱱᱟ, ᱵᱮᱨᱮᱫ ᱮᱱᱟᱹᱧ᱾ ᱟᱨ ᱥᱟᱢᱟᱱ ᱠᱚ ᱚᱰᱚᱠ ᱵᱟᱲᱟᱭᱮᱫ ᱟᱹᱧ, ᱜᱟᱹᱫᱷᱩᱣᱟᱹᱜ ᱟᱹᱧ ᱢᱮᱱᱛᱮ᱾ ᱟᱨ ᱱᱚᱣᱟ ᱨᱩᱢ ᱨᱤᱧ ᱧᱮᱞ ᱠᱮᱜᱼᱟ ᱥᱩᱭᱤᱪ ᱵᱳᱨᱰ ᱵᱟᱹᱱᱩᱜ ᱟᱹᱱᱤᱡ ᱯᱷᱳᱱ ᱪᱟᱨᱡᱽ ᱵᱟᱠᱷᱨᱟ᱾ ᱠᱩᱞᱤ ᱠᱮᱫ ᱠᱚᱣᱟᱹᱧ, ᱢᱮᱱᱟ ᱠᱚ ᱥᱩᱭᱤᱪ ᱵᱳᱨᱰ ᱵᱟᱞᱮ ᱯᱨᱳᱵᱷᱟᱭᱤᱰ ᱮᱜᱼᱟ᱾ ᱥᱳ ᱧᱮᱞᱮᱫ ᱟᱹᱧ, ᱤᱧ ᱛᱮᱦᱮᱧ ᱱᱚᱰᱮᱧ ᱛᱟᱦᱮᱱᱟ ᱟᱨ ᱜᱟᱯᱟ ᱫᱚ ᱵᱷᱮᱜᱟᱨ ᱦᱳᱴᱮᱞ ᱤᱧ ᱪᱮᱧᱡᱟ᱾ ᱟᱨ ᱛᱮᱦᱮᱧ ᱱᱟᱜ ᱥᱮᱱ ᱠᱟᱛᱮ ᱥᱤᱢ ᱠᱟᱨᱰ ᱠᱚ ᱦᱟᱛᱟᱣ ᱦᱩᱭᱩᱜᱼᱟ ᱟᱨ ᱩᱵ ᱠᱟᱹᱴᱤᱡ ᱢᱩᱱᱰᱨᱟᱹ ᱧᱚᱜᱚᱜ ᱟᱹᱧ, ᱥᱤᱢ ᱠᱟᱨᱰ ᱢᱤᱫᱴᱟᱝ ᱤᱧ ᱦᱟᱛᱟᱣᱟ, ᱪᱮᱫᱟᱜ ᱥᱮ ᱱᱮᱴᱣᱟᱨᱠ ᱠᱟᱱᱮᱠᱥᱚᱱ ᱵᱟᱹᱱᱩᱜ ᱟᱹᱱᱤᱡ ᱛᱤᱧ ᱱᱚᱰᱮ᱾ ᱠᱮᱱᱤᱭᱟ ᱥᱤᱢ ᱦᱟᱛᱟᱣ ᱟᱹᱧ ᱢᱤᱫᱴᱟᱝ, ᱞᱳᱠᱟᱞ ᱥᱤᱢ ᱵᱟᱨᱭᱟ ᱦᱤᱡᱩᱜ ᱠᱟᱱᱟ, ᱢᱤᱫᱴᱟᱝ ᱥᱟᱯᱷᱟᱨᱤ ᱴᱮᱞᱤᱠᱚᱢ ᱟᱨ ᱢᱤᱫᱴᱟᱝ ᱫᱚ ᱮᱭᱟᱨᱴᱮᱞ ᱴᱮᱞᱤᱠᱚᱢ᱾ ᱛᱚ ᱚᱠᱟ ᱵᱮᱥ ᱮ ᱠᱟᱹᱢᱤ ᱠᱟᱱᱟ ᱠᱩᱞᱤ ᱢᱟᱲᱟᱝ ᱠᱚᱣᱟᱹᱧ ᱱᱟᱦᱟᱜ ᱱᱚᱰᱮ ᱞᱳᱠᱟᱞ ᱦᱚᱲ, ᱟᱨ ᱵᱨᱮᱠᱯᱷᱟᱥᱴ ᱧᱚᱜᱟᱹᱧ ᱱᱟᱦᱟᱜ, ᱥᱮᱱᱚᱜ ᱠᱟᱹᱱᱟᱹᱧ ᱱᱟᱦᱟᱜ ᱱᱤᱛᱚᱝ, ᱥᱮᱱᱚᱜ ᱱᱟᱦᱟᱜ ᱤᱧ ᱜᱟᱹᱫᱩᱣᱟᱹ ᱠᱟᱛᱮ᱾ ᱟᱨ ᱜᱟᱯᱟ ᱫᱚ ᱱᱟᱦᱟᱜ ᱨᱩᱢ ᱤᱧ ᱵᱚᱫᱚᱞᱟ᱾ ᱡᱚᱠᱷᱚᱱᱤᱧ ᱦᱤᱡᱩᱜ ᱠᱟᱱ ᱛᱟᱦᱮᱸᱫ, ᱢᱤᱫᱴᱟᱝ ᱡᱤᱱᱤᱥᱤᱧ ᱱᱳᱴᱤᱥ ᱠᱮᱜᱼᱟ ᱠᱮᱱᱤᱭᱟ ᱨᱮ, ᱠᱮᱱᱤᱭᱟ ᱨᱮᱫᱚ ᱠᱟᱨᱟᱯᱥᱚᱱ ᱟᱹᱰᱤᱜᱟᱱ ᱪᱟᱹᱞᱩᱜᱼᱟ᱾ ᱢᱟᱱᱮ ᱡᱟᱦᱟᱸ ᱪᱮᱠᱤᱝ ᱯᱚᱭᱮᱱᱴ ᱛᱟᱦᱮᱱᱟ, ᱚᱸᱰᱮ ᱥᱚ ᱥᱚ ᱥᱤᱞᱤᱝ ᱠᱟᱛᱮ ᱠᱚ ᱵᱚᱭᱤᱧ ᱠᱟᱱ ᱛᱟᱦᱮᱸᱫ᱾ ᱵᱟᱴ ᱤᱧ ᱥᱤᱫᱷᱟᱹᱧ ᱢᱟᱱᱟ ᱠᱮᱫ ᱠᱚᱣᱟ, ᱢᱮᱛᱟ ᱠᱚ ᱠᱟᱹᱱᱟᱹᱧ ᱤᱧ ᱯᱮ ᱠᱟᱹᱧ ᱚᱞᱨᱮᱰᱤ ᱵᱷᱤᱡᱟ ᱵᱟᱠᱷᱨᱟ 9-10 ᱦᱟᱡᱟᱨ ᱴᱟᱠᱟ, ᱟᱨ ᱡᱚᱛᱚ ᱡᱤᱱᱤᱥ ᱵᱟᱠᱷᱨᱟ ᱯᱮ ᱦᱩᱭ ᱠᱟᱹᱧ, ᱤᱧ ᱴᱷᱮᱱ ᱰᱚᱠᱩᱢᱮᱱᱴᱥ ᱦᱚᱸ ᱢᱮᱱᱟᱜᱼᱟ᱾ ᱥᱳ ᱤᱧ ᱪᱮᱫᱟᱜ ᱤᱧ ᱯᱮᱭᱟ? ᱡᱩᱫᱤᱧ ᱯᱮᱭᱟ, ᱮᱱᱠᱷᱟᱱ ᱫᱚ ᱡᱟᱦᱟᱱᱟᱜ ᱢᱚᱱᱤ ᱨᱤᱥᱤᱯ ᱤᱢᱟᱹᱧ ᱯᱮ, ᱠᱤ ᱚᱯᱷᱤᱥᱤᱭᱟᱞᱤ ᱚᱱᱟ ᱛᱟᱦᱮᱸ ᱠᱚᱜ ᱢᱟ, ᱡᱟᱦᱟᱱᱟᱜ ᱨᱤᱡᱮᱱ ᱯᱮ ᱵᱟᱠᱷᱨᱟ, ᱮᱱᱠᱷᱟᱱᱤᱧ ᱯᱮᱭᱟ᱾ ᱚᱱᱠᱟᱧ ᱢᱮᱛᱟᱫ ᱠᱚ ᱠᱷᱟᱱ ᱩᱱᱠᱩ ᱵᱟᱠᱚ ᱡᱩᱠᱛᱤ ᱞᱮᱜᱼᱟ ᱩᱱᱟᱹᱜ, ᱟᱲᱟᱜ ᱠᱤᱫᱤᱧᱟ ᱠᱚ᱾ ᱟᱨ ᱵᱮᱥ ᱛᱮᱜᱮ ᱦᱮᱡ ᱠᱟᱛᱮ ᱥᱮᱴᱮᱨ ᱠᱟᱹᱱᱟᱹᱧ᱾ ᱟᱨ ᱛᱮᱦᱮᱧ ᱱᱚᱰᱮ ᱱᱮᱨᱳᱵᱤ ᱵᱷᱤᱛᱤᱨ ᱨᱮ ᱱᱟᱦᱟᱜ ᱤᱧ ᱛᱟᱦᱮᱱᱟ ᱱᱟᱦᱟᱜ᱾ ᱟᱨ ᱛᱮᱦᱮᱧ ᱜᱟᱯᱟ ᱢᱮᱭᱟᱝ 2-3 ᱫᱤᱱ ᱱᱚᱰᱮ ᱱᱟᱦᱟᱜ ᱞᱳᱠᱟᱞ ᱢᱟᱨᱠᱮᱴ ᱵᱚᱱ ᱮᱠᱥᱯᱞᱳᱨᱟ᱾ ᱟᱹᱰᱤ ᱜᱟᱱ ᱡᱤᱱᱤᱥ ᱢᱮᱱᱟᱜᱼᱟ ᱱᱚᱰᱮ ᱧᱮᱞ ᱵᱟᱠᱷᱨᱟ, ᱚᱱᱟ ᱠᱚᱵᱚᱱ ᱧᱮᱞᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱚᱰᱮ ᱱᱚᱝᱠᱟ ᱥᱟᱢᱟᱱ ᱠᱚᱧ ᱚᱰᱚᱠ ᱵᱟᱲᱟᱭᱮᱫᱼᱟ, ᱯᱮᱠ ᱠᱟᱛᱮ, ᱤᱭᱟᱹ ᱠᱟᱛᱮ, ᱚᱰᱚᱠ ᱠᱟᱛᱮ ᱜᱟᱹᱫᱩᱜ ᱤᱧ ᱥᱮᱱᱚᱜᱼᱟ᱾ ᱟᱨ ᱦᱤᱡᱩᱜ ᱠᱟᱱ ᱵᱷᱤᱰᱤᱭᱳ ᱛᱟᱺᱜᱤ ᱯᱮ᱾ ᱞᱳᱠᱟᱞ ᱢᱟᱨᱠᱮᱴ ᱵᱚᱱ ᱮᱠᱥᱯᱞᱳᱨᱟ 2-3 ᱫᱤᱱ, ᱛᱟᱨᱯᱚᱨᱮ ᱱᱟᱦᱟᱜ ᱴᱨᱟᱭᱵᱟᱞ ᱮᱨᱤᱭᱟ ᱵᱚᱱ ᱥᱮᱱᱚᱜᱼᱟ᱾